ᱢᱟᱹᱞᱤ ᱵᱟᱦᱟ ᱞᱮᱠᱟᱭ ᱜᱚᱥᱚ ᱢᱚᱥᱚ ᱠᱟᱛᱮᱱᱮ ᱫᱩᱲᱩᱵ ᱟᱠᱟᱱᱟ᱾ ᱥᱚᱠᱛᱚ ᱠᱚ ᱧᱩᱭᱟ, ᱠᱤᱱᱛᱩ ᱵᱟᱯᱞᱟᱭᱮᱱ ᱯᱚᱨᱮ ᱠᱚ ᱢᱮᱱᱟ ᱠᱚ, "ᱵᱟᱝᱟ, ᱤᱧ ᱵᱟᱹᱦᱩᱭ ᱮᱜᱮᱨᱟᱭ᱾" ᱢᱟᱱᱮ ᱥᱚᱛᱮ ᱡᱮᱢᱛᱤ ᱨᱟᱱᱤ ᱵᱷᱤᱠᱴᱳᱨᱤᱭᱟ ᱥᱟᱜ ᱠᱚ ᱵᱟᱯᱞᱟ ᱟᱠᱟᱱᱟ, ᱚᱱᱟ ᱦᱤᱥᱟᱹᱵ᱾ ᱠᱚᱢᱟ ᱥᱮᱴᱮᱨ ᱦᱩᱭᱩᱜ ᱠᱟᱱᱟ ᱵᱟᱜᱽᱢᱚᱦᱚᱱ ᱰᱮᱢ, ᱥᱩᱞᱟᱹᱭᱯᱟᱲ ᱰᱮᱢ ᱥᱮᱴᱮᱨ ᱦᱩᱭᱩᱜ ᱠᱟᱱᱟ ᱱᱟᱦᱟᱜ᱾ ᱧᱟᱯᱟᱢ ᱟᱵᱚᱱ, ᱨᱚᱯᱚᱲ ᱟᱵᱚᱱ᱾ ᱡᱚᱦᱟᱨ ᱜᱮ ᱥᱟᱱᱟᱢ ᱠᱚ, ᱛᱮᱦᱮᱧᱟᱜ ᱱᱤᱭᱩ ᱵᱞᱚᱜ ᱨᱮ ᱟᱯᱮ ᱠᱚ ᱡᱚᱛᱚ ᱥᱟᱹᱜᱩᱱ ᱫᱟᱨᱟᱢ᱾ ᱛᱚ ᱛᱮᱦᱮᱧ ᱫᱚ ᱱᱟᱦᱟᱜ ᱛᱟᱵᱚᱱ ᱵᱩᱫᱷᱵᱟᱨ ᱠᱟᱱᱟ, ᱥᱟᱨᱟᱜ ᱪᱷᱩᱴᱤ ᱫᱤᱱ᱾ ᱛᱚ ᱟᱨ ᱱᱤᱛᱚᱝ ᱢᱮᱱᱟᱜ ᱟᱠᱟᱫ ᱵᱚᱱᱟ ᱯᱟᱨᱟᱫᱤᱯ ᱥᱴᱮᱥᱚᱱ ᱨᱮ᱾ ᱛᱚ ᱱᱤᱛᱚᱝ ᱜᱮ ᱱᱚᱜᱼᱚᱭ ᱴᱨᱮᱱ ᱦᱮᱡ ᱮᱱᱟ, ᱱᱚᱣᱟ ᱫᱚ ᱠᱚᱴᱚᱠ ᱠᱷᱚᱱᱟᱜ ᱠᱚ ᱵᱟᱲᱟᱜ ᱠᱟᱱᱟ ᱠᱚ ᱦᱚᱲ ᱠᱚ ᱱᱩᱠᱩ᱾ ᱟᱨ ᱱᱚᱣᱟ ᱜᱮ ᱱᱟᱦᱟᱜ ᱨᱩᱣᱟᱹᱲᱟ, ᱯᱩᱨᱤ ᱤᱫᱤᱭᱟᱭ ᱱᱟᱦᱟᱜ 6ᱴᱟ ᱨᱮ᱾ ᱛᱚ ᱟᱵᱚ ᱦᱚᱸ ᱱᱟᱦᱟᱜ ᱯᱩᱨᱤ ᱥᱮᱱ ᱵᱚᱱ ᱪᱟᱞᱟᱜ ᱞᱟᱹᱜᱤᱫᱚᱜ᱾ ᱟᱨ ᱱᱚᱜᱼᱚᱭ ᱟᱬᱜᱟᱛ ᱫᱷᱟᱨᱟ ᱨᱮ ᱦᱮᱡ ᱥᱮᱴᱮᱨ ᱦᱩᱭ ᱟᱠᱟᱱᱟ ᱥᱴᱮᱥᱚᱱ᱾ ᱟᱨ ᱱᱚᱣᱟ ᱛᱮᱜᱮ ᱱᱟᱦᱟᱜ ᱵᱚᱱ ᱥᱮᱱᱚᱜᱼᱟ᱾ ᱜᱤᱫᱽᱨᱟᱹ ᱡᱚᱠᱷᱚᱱ ᱥᱟᱭᱠᱮᱞ ᱠᱚᱠᱚ ᱟᱹᱜᱩ ᱛᱚᱨᱟᱭᱟ ᱴᱨᱮᱱ ᱛᱮ, ᱴᱨᱮᱱ ᱛᱮᱫᱚ ᱥᱩᱵᱤᱫᱷᱟ ᱜᱮᱫᱚ᱾ ᱠᱤᱨᱤᱧ ᱠᱮᱜᱼᱟ ᱠᱚ ᱯᱟᱞᱮᱱ ᱚᱱᱛᱮ ᱨᱮ ᱵᱟᱡᱟᱨ ᱥᱮᱱ᱾ ᱠᱚᱴᱚᱠ ᱨᱮ ᱯᱟᱞᱮᱱ ᱟᱨ ᱴᱨᱮᱱ ᱨᱮ ᱥᱟᱢᱵᱟᱣ ᱠᱟᱛᱮ ᱠᱚ ᱟᱹᱜᱩ ᱠᱮᱜᱼᱟ᱾ ᱟᱨ ᱱᱚᱜᱼᱚᱭ ᱱᱚᱰᱮ ᱧᱮᱞ ᱫᱟᱲᱮᱭᱟᱜ ᱠᱟᱱ ᱜᱮᱭᱟ ᱵᱚᱱ, ᱱᱚᱣᱟ ᱪᱮᱫ ᱵᱟᱦᱟ ᱦᱟᱯᱮᱧ ᱦᱤᱲᱤᱧ ᱠᱮᱜᱼᱟᱹᱧ, ᱚᱱᱟ ᱛᱚᱣᱟ ᱚᱰᱚᱠᱚᱜ ᱫᱚ ᱪᱮᱫ ᱟᱠᱟᱥᱤ ᱥᱮ ᱪᱮᱫ ᱵᱟᱦᱟ ᱦᱟᱱᱛᱮ ᱦᱤᱲᱤᱧ ᱠᱮᱜᱼᱟᱹᱧ᱾ ᱦᱮᱸ, ᱚᱱᱟ ᱵᱟᱦᱟ ᱠᱟᱱᱟ᱾ ᱛᱚ ᱚᱠᱟ ᱛᱮᱪᱚᱝ ᱠᱚ ᱤᱫᱤᱭᱮᱜᱼᱟ ᱠᱚ, ᱱᱚᱜᱼᱚᱭ ᱵᱚᱨᱟ ᱨᱮᱠᱚ ᱜᱷᱮᱸᱴ ᱴᱷᱤᱠ ᱟᱠᱟᱜᱼᱟ, ᱠᱷᱩᱞᱟᱹ ᱫᱷᱟᱨᱟ ᱵᱟᱠᱷᱟᱱ ᱠᱷᱟᱨᱟᱯᱚᱜᱼᱟ᱾ ᱛᱚ ᱱᱚᱜᱼᱚ ᱱᱚᱝᱠᱟ ᱱᱟᱦᱟᱜ ᱤᱫᱤ ᱞᱟᱜᱟᱱ ᱠᱚ, ᱟᱨ ᱦᱚᱲ ᱫᱚ ᱵᱟᱹᱱᱩᱜ ᱠᱚᱣᱟ ᱤᱫᱤ ᱦᱚᱲ ᱫᱚ᱾ ᱟᱵᱚ ᱦᱤᱡᱩᱜ ᱢᱟᱲᱟᱝ ᱨᱮ ᱱᱚᱝᱠᱟ ᱯᱩᱸᱡᱤ ᱜᱮᱭᱟ, ᱪᱮᱫ ᱠᱚᱪᱚᱝ ᱠᱟᱨᱟ ᱠᱩᱨᱩ ᱠᱚ ᱟᱹᱜᱩ ᱡᱚᱝ ᱠᱟᱱᱟ᱾ ᱛᱚ ᱱᱚᱣᱟ ᱱᱟᱦᱟᱜ ᱛᱤᱸᱜᱩ ᱧᱚᱜᱟᱭ ᱟᱨ ᱥᱚᱢᱚᱭ ᱦᱩᱭ ᱞᱮᱱᱠᱷᱟᱱ ᱟᱨᱦᱚᱸ ᱤᱫᱤ ᱨᱩᱣᱟᱹᱲᱟᱭ ᱱᱟᱦᱟᱜ᱾ ᱟᱨ ᱥᱟᱨ ᱢᱮᱱᱟᱭᱟ, ᱩᱱᱤ ᱯᱟᱞᱮᱱ ᱥᱤᱴ ᱮ ᱯᱟᱱᱛᱮ ᱴᱷᱤᱠᱮᱜᱼᱟ ᱱᱤᱛᱚᱝ ᱨᱮᱜᱮ᱾ ᱡᱟᱭᱜᱟ ᱴᱷᱤᱠ ᱠᱟᱜᱼᱟᱭ ᱛᱚ ᱦᱟᱱᱮ ᱦᱟᱱᱛᱮ ᱢᱟᱲᱟᱝ ᱥᱮᱫ ᱨᱮ᱾ ᱟᱨ ᱚᱱᱠᱟ ᱫᱚ ᱦᱩᱱᱟᱹᱝ ᱮᱱᱟᱝ ᱟᱬᱜᱟᱛ ᱨᱮᱜᱮ ᱵᱚᱱ ᱥᱮᱱ ᱠᱚᱜᱼᱟ, ᱛᱚ ᱮᱱᱟᱝ ᱫᱚ ᱯᱩᱨᱟᱹ ᱡᱟᱹᱯᱩᱫ ᱠᱮᱜᱼᱟᱭ, ᱚᱱᱟᱛᱮ ᱠᱮᱱᱥᱮᱞ ᱞᱮᱱ ᱛᱟᱦᱮᱱᱚᱜ, ᱚᱱᱟ ᱵᱟᱵᱚᱱ ᱥᱮᱱᱚᱜᱼᱟ, ᱵᱟᱞᱟᱝ ᱥᱮᱱᱚᱜᱼᱟᱭ ᱢᱮᱱᱮᱫᱼᱟᱭ᱾ ᱛᱚ ᱟᱨᱦᱚᱸ ᱱᱤᱛᱚᱝ ᱱᱚᱜᱼᱚᱭ ᱛᱟᱨᱟᱥᱤᱧ ᱵᱮᱲᱟ ᱯᱷᱟᱫᱟ ᱠᱮᱫ ᱠᱷᱟᱱᱮ ᱢᱮᱱᱮᱫᱼᱟᱭ, ᱵᱟᱝᱟ ᱥᱮᱱ ᱦᱤᱡᱩᱜ ᱟᱞᱟᱝ, ᱛᱮᱦᱮᱧ ᱫᱚ ᱪᱷᱩᱴᱤ ᱫᱤᱱ ᱠᱟᱱᱟ ᱟᱨ ᱜᱟᱯᱟ ᱠᱷᱚᱱᱟᱜ ᱢᱟ ᱱᱟᱦᱟᱜ ᱱᱟᱭᱤᱴ, ᱛᱚ ᱜᱚᱴᱟ ᱦᱳᱭ ᱛᱮᱦᱮᱧ ᱜᱚᱴᱟ ᱫᱤᱱ ᱴᱟᱭᱤᱢ ᱧᱟᱢ ᱮᱱᱟ, ᱟᱨᱦᱚᱸ ᱜᱟᱯᱟ ᱦᱚᱸ ᱱᱟᱦᱟᱜ ᱟᱹᱭᱩᱵ ᱩᱛᱟᱹᱨ ᱥᱮᱱᱚᱜᱼᱟᱭ, ᱛᱚ ᱚᱱᱟ ᱠᱷᱟᱹᱛᱤᱨ ᱱᱟᱦᱟᱜ ᱥᱮᱱᱚᱜ ᱠᱟᱱ ᱜᱮᱭᱟᱞᱤᱧ᱾ ᱥᱮᱱᱚᱜ ᱟᱞᱟᱝ ᱪᱮ? ᱦᱮᱸ? ᱦᱮᱸ᱾ ᱴᱨᱮᱱ ᱫᱚ ᱱᱟᱦᱟᱜ ᱦᱟᱱᱛᱮ ᱯᱟᱹᱪᱷᱞᱟᱹ ᱥᱮᱱ ᱨᱮ ᱢᱮᱱᱟᱜᱼᱟ, ᱟᱨ ᱱᱚᱛᱮ ᱟᱵᱚ ᱫᱚ ᱱᱟᱦᱟᱜ ᱢᱟᱲᱟᱝ ᱥᱮᱱ ᱵᱚᱱ ᱦᱮᱡ ᱮᱱᱟ᱾ ᱚᱱᱛᱮ ᱨᱮ ᱫᱩᱲᱩᱵ ᱡᱟᱭᱜᱟ ᱚᱱᱠᱟ ᱵᱟᱹᱱᱩᱜ ᱟᱹᱱᱤᱡ, ᱵᱮᱱᱟᱣ ᱠᱚ ᱪᱟᱹᱞᱩ ᱟᱠᱟᱫᱼᱟ, ᱟᱨ ᱚᱱᱟ ᱡᱟᱦᱟᱸ ᱟᱡᱵᱮᱥᱴᱟᱨ ᱧᱮᱞᱚᱜ ᱠᱟᱱᱟ, ᱚᱱᱟ ᱠᱚᱠᱚ ᱚᱪᱚᱜ ᱟᱠᱟᱫᱼᱟ ᱦᱟᱱᱛᱮᱱᱟᱜ ᱫᱚ᱾ ᱛᱚ ᱱᱚᱛᱮ ᱨᱮᱜᱮ ᱱᱟᱦᱟᱜ ᱱᱚᱜᱼᱚᱭ ᱫᱩᱲᱩᱵ ᱡᱟᱭᱜᱟ ᱢᱮᱱᱟᱜᱼᱟ᱾ ᱚᱱᱟ ᱠᱷᱟᱹᱛᱤᱨ ᱱᱟᱦᱟᱜ ᱱᱚᱛᱮ ᱵᱚᱱ ᱦᱮᱡ ᱟᱠᱟᱱᱟ, ᱟᱨ ᱴᱟᱭᱤᱢ ᱢᱮᱱᱟᱜ ᱜᱮᱭᱟ ᱟᱨ ᱜᱷᱚᱱᱴᱮ, ᱛᱚ ᱚᱱᱟ ᱠᱷᱟᱹᱛᱤᱨ ᱱᱟᱦᱟᱜ ᱛᱟᱺᱜᱤ ᱧᱚᱜ ᱯᱟᱲᱟᱜᱼᱟ᱾ ᱟᱨ ᱥᱟᱨ ᱱᱚᱛᱮ ᱨᱮ ᱫᱩᱲᱩᱵ ᱟᱠᱟᱱᱟᱭ᱾ ᱟᱨ ᱮᱱᱟᱝ ᱠᱚᱢᱟ ᱵᱷᱤᱰᱤᱭᱳ ᱵᱟᱹᱞᱤᱧ ᱵᱮᱱᱟᱣ ᱫᱟᱲᱮᱭᱟᱜᱼᱟ, ᱟᱫᱚ ᱱᱤᱛᱚᱜ ᱞᱤᱧ ᱢᱮᱱᱟ, ᱱᱤᱛᱚᱜ ᱴᱟᱭᱤᱢ ᱧᱟᱢ ᱟᱠᱟᱱ ᱨᱮ ᱟᱯᱮ ᱠᱚ ᱥᱟᱞᱟᱜ ᱠᱤᱪᱷᱩ ᱜᱟᱱ ᱠᱟᱛᱷᱟ ᱞᱤᱧ ᱥᱮᱭᱟᱨ ᱧᱚᱜᱟ᱾ ᱚᱱᱟ ᱠᱷᱟᱹᱛᱤᱨ ᱱᱟᱦᱟᱜ, ᱚᱱᱟ ᱤᱫᱤ ᱛᱮ ᱱᱟᱦᱟᱜ ᱛᱟᱵᱚᱱ ᱱᱚᱛᱮ ᱞᱤᱧ ᱦᱮᱡ ᱮᱱᱟ, ᱟᱨ ᱦᱟᱱᱛᱮ ᱨᱮ ᱫᱩᱲᱩᱵ ᱡᱟᱭᱜᱟ ᱦᱚᱸ ᱵᱟᱹᱱᱩᱜ ᱟᱹᱱᱤᱡ᱾ ᱥᱟᱱᱟᱢ ᱠᱚ ᱡᱚᱦᱟᱨ ᱜᱮ ᱛᱟᱵᱚᱱ, ᱥᱟᱹᱜᱩᱱ ᱛᱟᱨᱟᱥᱤᱧ᱾ ᱟᱨ ᱱᱤᱛᱚᱝ ᱫᱚ ᱱᱚᱜᱼᱚᱭ ᱱᱚᱰᱮ ᱥᱴᱮᱥᱚᱱ ᱨᱮ ᱢᱮᱱᱟᱜ ᱵᱚᱱᱟ, ᱥᱟᱶ ᱨᱮ ᱢᱮᱱᱟᱭᱟ ᱢᱟᱰᱟᱢ᱾ ᱟᱨ ᱱᱚᱜᱼᱚᱭ ᱱᱚᱝᱠᱟ ᱛᱟᱵᱚᱱ ᱯᱮᱲᱟ ᱚᱲᱟᱜ ᱥᱮᱫ ᱥᱮᱱ ᱦᱩᱭᱩᱜ ᱠᱟᱱᱟ᱾ ᱥᱴᱮᱥᱚᱱ ᱨᱮ ᱢᱮᱱᱟᱜ ᱵᱚᱱᱟ᱾ ᱴᱨᱮᱱ ᱫᱚ ᱦᱟᱱᱛᱮ ᱨᱮ ᱥᱮᱴᱮᱨ ᱟᱠᱟᱱᱟ, ᱴᱟᱭᱤᱢ ᱛᱟᱭ ᱵᱟᱭ ᱦᱩᱭ ᱟᱠᱟᱱᱟ᱾ ᱟᱫᱚ ᱴᱟᱭᱤᱢ ᱱᱟᱦᱟᱜ ᱦᱩᱭ ᱞᱮᱱᱠᱷᱟᱱ ᱟᱫᱚ ᱵᱚᱱ ᱪᱟᱞᱟᱜᱼᱟ᱾ ᱟᱨ ᱱᱚᱜᱼᱚᱭ ᱱᱚᱝᱠᱟ ᱱᱚᱣᱟ ᱠᱚᱨᱮ ᱫᱚ ᱢᱟᱞ ᱜᱟᱹᱰᱤ ᱜᱮ ᱛᱤᱸᱜᱩ ᱟᱠᱟᱱ ᱛᱟᱵᱚᱱᱟ᱾ ᱟᱨ ᱢᱟᱰᱟᱢᱮ ᱢᱮᱱᱮᱫᱼᱟ, "ᱛᱮᱦᱮᱧ ᱫᱚ ᱟᱢ ᱢᱤᱫ ᱫᱷᱟᱣ ᱛᱮᱭᱟᱨ ᱢᱮ", ᱢᱟᱱᱮ ᱤᱧ ᱢᱤᱫ ᱫᱷᱟᱣ ᱮ ᱛᱮᱭᱟᱨ ᱦᱚᱪᱚᱧ ᱠᱟᱱᱟ᱾ ᱟᱨ ᱟᱡ ᱫᱚ ᱢᱟᱹᱞᱤ ᱵᱟᱦᱟ ᱞᱮᱠᱟᱭ ᱜᱚᱥᱚ ᱢᱚᱥᱚ ᱠᱟᱛᱮᱱᱮ ᱫᱩᱲᱩᱵ ᱟᱠᱟᱱᱟ᱾ ᱪᱮᱫᱟᱜ ᱪᱮ ᱦᱚᱞᱟ ᱟᱹᱰᱤ ᱵᱟᱝ ᱢᱟᱲᱟᱝᱟᱜ ᱵᱷᱤᱰᱤᱭᱳ ᱨᱮ ᱯᱟᱹᱨᱣᱟᱹ ᱧᱩ ᱠᱟᱛᱮᱱ ᱮᱴᱟᱜ ᱞᱮᱠᱟᱧ ᱢᱮᱱ ᱟᱠᱟᱫᱼᱟ, ᱡᱟᱦᱟᱸ ᱯᱷᱚᱲᱚ ᱨᱮ ᱞᱟᱡᱟᱣ ᱥᱚᱨᱚᱢ ᱠᱚᱫᱚ ᱛᱟᱢ ᱵᱟᱹᱱᱩᱜᱼᱟᱭ ᱢᱮᱱᱮᱫᱼᱟ᱾ ᱚᱱᱟ ᱦᱚᱞᱟ ᱫᱚ ᱮᱠᱪᱩᱭᱮᱞᱤ ᱱᱚᱝᱠᱟᱭᱮᱱᱟ ᱠᱟᱛᱷᱟ, ᱢᱤᱫ ᱦᱚᱲ ᱟᱹᱛᱩ ᱫᱤᱥᱚᱢ ᱠᱷᱚᱱ ᱢᱤᱫᱴᱤᱡ ᱡᱚᱴᱟᱣ ᱦᱮᱡ ᱞᱮᱱ ᱛᱟᱵᱚᱱᱟ᱾ ᱮᱱᱠᱷᱟᱱ ᱩᱱᱤ ᱧᱩ ᱧᱚᱜ ᱫᱷᱟᱨᱟᱭᱟᱭ, ᱟᱫᱚ ᱩᱱᱤ ᱱᱟᱦᱟᱜ ᱞᱮ ᱯᱮᱲᱟ ᱧᱚᱜ ᱠᱮᱫᱮᱭᱟ᱾ ᱯᱮᱲᱟ ᱧᱚᱜ ᱦᱩᱭᱮᱱᱟ᱾ ᱟᱫᱚ ᱮᱱᱠᱷᱟᱱ ᱚᱱᱟ ᱵᱚᱛᱚᱞ ᱠᱚ ᱛᱟᱦᱮᱸ ᱠᱟᱱᱟ, ᱩᱱᱤ ᱯᱮᱲᱟ ᱦᱚᱲ ᱦᱚᱸᱭ ᱛᱟᱦᱮᱸ ᱠᱟᱱ ᱜᱮᱭᱟ᱾ ᱟᱫᱚᱧ ᱢᱮᱛᱟᱭ ᱠᱟᱱᱟ, "ᱵᱚᱱ ᱵᱷᱤᱰᱤᱭᱳ ᱧᱚᱜᱟ?" ᱟᱫᱚᱭ ᱢᱮᱱᱟ, "ᱵᱟᱝᱟ, ᱤᱧ ᱫᱚ ᱟᱞᱚᱵᱤᱱ ᱵᱷᱤᱰᱤᱭᱳᱧᱟ," ᱢᱮᱱᱮᱫᱼᱟ᱾ ᱮᱱᱠᱷᱟᱱ ᱡᱮᱦᱮᱛᱩ ᱚᱱᱟ ᱢᱤᱫᱴᱤᱡ ᱵᱞᱚᱜ ᱥᱩᱴᱤᱝ ᱨᱮᱱᱟᱜ ᱢᱤᱫᱴᱤᱡ ᱥᱮᱴᱚᱯ ᱛᱮᱭᱟᱨ ᱮᱱᱟ, ᱢᱤᱫᱴᱤᱡ ᱠᱷᱟᱹᱞᱤ ᱚᱱᱟ ᱵᱤᱭᱚᱨ ᱵᱚᱛᱚᱞ ᱛᱟᱦᱮᱸᱭᱮᱱᱟ ᱟᱨ ᱚᱱᱮ ᱡᱚᱢ ᱠᱚ ᱫᱚᱦᱚ ᱟᱠᱟᱱᱟ, ᱧᱮᱞ ᱞᱮᱫ ᱜᱮᱭᱟ ᱵᱚᱱ᱾ ᱛᱚ ᱚᱱᱟᱜᱮ ᱱᱟᱦᱟᱜ ᱵᱞᱚᱜ ᱛᱮᱭᱟᱨ ᱧᱚᱜ ᱦᱩᱭᱮᱱᱟ᱾ ᱚᱱᱠᱟ ᱫᱚ ᱟᱵᱚ ᱦᱚᱸᱵᱚᱱ ᱧᱩᱭ ᱜᱮᱭᱟ, ᱩᱱᱟᱹᱜ ᱫᱚ ᱵᱟᱝᱟ᱾ ᱦᱳᱭ, ᱵᱤᱭᱚᱨ ᱠᱚᱫᱚ ᱵᱚᱱ ᱧᱩᱭ ᱜᱮᱭᱟ᱾ ᱟᱨ ᱡᱮᱦᱮᱛᱩ ᱦᱟᱺᱰᱤ ᱵᱚᱱ ᱵᱚᱸᱜᱟᱭᱟ, ᱮᱱᱠᱷᱟᱱ ᱫᱚ ᱦᱟᱺᱰᱤ ᱵᱚᱸᱜᱟ ᱦᱚᱲ ᱠᱟᱱᱟ ᱵᱚᱱ, ᱮᱱᱠᱷᱟᱱ ᱱᱟᱥᱮᱱᱟᱜ ᱵᱚᱱ ᱪᱮᱯᱮᱡ ᱧᱚᱜ ᱜᱮᱭᱟ᱾ ᱛᱚ ᱚᱱᱠᱟ ᱨᱮᱜᱩᱞᱟᱨ ᱵᱟᱞᱟ ᱫᱚ ᱵᱟᱝ, ᱳᱠᱮᱡᱚᱱᱟᱞᱤ᱾ ᱟᱨ ᱟᱫᱚ ᱚᱱᱟᱜᱮ ᱢᱟᱰᱟᱢᱤᱧ ᱢᱮᱛᱟᱭ ᱠᱟᱱᱟ, ᱦᱳᱭ, ᱟᱡ ᱮ ᱢᱤᱛᱟᱹᱧ ᱠᱟᱱᱟ ᱡᱮ ᱟᱞᱮ ᱚᱲᱟᱜ ᱦᱚᱲ ᱠᱚ ᱧᱮᱞ ᱢᱮᱭᱟ, ᱠᱷᱟᱨᱟᱯ ᱵᱟᱢ ᱵᱩᱡᱷᱟᱹᱣᱟ? ᱵᱟᱝᱠᱷᱟᱱ ᱡᱟᱦᱟᱸᱭ ᱠᱚ ᱵᱮᱥ ᱠᱚ ᱵᱷᱟᱹᱵᱤ ᱟᱠᱟᱫ ᱢᱮᱭᱟ, ᱩᱱᱠᱩ ᱠᱚ ᱧᱮᱞ ᱞᱮᱢᱠᱷᱟᱱ ᱠᱷᱟᱨᱟᱯ ᱵᱟᱢ ᱵᱷᱟᱹᱵᱤᱭᱟ? ᱟᱫᱚᱧ ᱢᱮᱛᱟᱭ ᱠᱟᱱᱟ, ᱡᱟᱦᱟᱸ ᱛᱤᱱᱟᱹᱜ ᱦᱚᱲ ᱠᱚ ᱴᱷᱤᱠᱟᱹ ᱟᱠᱟᱫᱤᱧᱟ, ᱩᱱᱠᱩ ᱱᱟᱦᱟᱜ ᱤᱧᱟᱹᱜ ᱨᱤᱭᱮᱞᱤᱴᱤ ᱵᱟᱠᱚ ᱵᱟᱰᱟᱭ ᱟᱠᱟᱫ ᱛᱮ, ᱵᱟᱰᱟᱭ ᱟᱠᱟᱫ ᱠᱚ ᱤᱧ ᱪᱮᱫ ᱤᱧ ᱧᱩᱭᱟ ᱵᱟᱹᱧ ᱧᱩᱭᱟ, ᱚᱱᱟ ᱫᱚ ᱡᱚᱛᱚ ᱠᱚ ᱵᱟᱰᱟᱭᱟ᱾ ᱟᱨ ᱱᱚᱣᱟ ᱱᱮᱛᱟᱨ, ᱱᱤᱛ ᱨᱮᱱ ᱡᱟᱦᱟᱸ ᱡᱩᱣᱟᱹᱱ ᱠᱚ ᱢᱮᱱᱟᱜ ᱠᱚᱣᱟ, ᱡᱚᱛᱚ ᱜᱮ ᱱᱚᱣᱟ ᱫᱚᱠᱚ ᱪᱚᱲᱟᱣᱮᱫᱼᱟ᱾ ᱟᱢ ᱡᱟᱦᱟᱸ ᱥᱮᱫ ᱜᱮᱢ ᱧᱮᱞᱟ, ᱵᱚᱞ ᱮᱱᱮᱡ ᱜᱚᱰᱟᱢ ᱪᱟᱞᱟᱜᱼᱟ, ᱚᱸᱰᱮ ᱦᱚᱸ ᱧᱟᱢ ᱜᱮᱭᱟ ᱱᱚᱣᱟ ᱵᱤᱭᱚᱨ ᱠᱚᱫᱚ, ᱵᱟᱝᱠᱷᱟᱱ ᱯᱟᱹᱨᱣᱟᱹ ᱠᱚᱫᱚ᱾ ᱞᱳᱠᱟᱞ ᱨᱮ ᱧᱟᱢᱚᱜ ᱠᱟᱱᱟ, ᱯᱨᱚᱛᱤ ᱯᱚᱧᱪᱟᱭᱮᱛ ᱨᱮ ᱢᱤᱢᱤᱫᱴᱟᱝ ᱜᱚᱫᱟᱢᱮᱢ ᱧᱟᱢᱟ᱾ ᱟᱨ ᱱᱚᱣᱟ ᱨᱮ ᱦᱚᱲ ᱚᱱᱟ ᱜᱚᱢᱩᱛᱨᱚ ᱠᱚ ᱧᱩᱭᱮᱫᱼᱟ, ᱩᱱᱠᱩ ᱵᱟᱠᱚ ᱞᱟᱡᱟᱜ ᱠᱟᱱᱟ᱾ ᱟᱨ ᱱᱚᱣᱟ ᱢᱟ ᱥᱤᱢᱯᱞᱤ ᱧᱩ ᱨᱮᱱᱟᱝ ᱢᱤᱫᱴᱤᱡ ᱡᱤᱱᱤᱥ ᱠᱟᱱᱟ᱾ ᱚᱵᱚᱥᱥᱚ ᱨᱮᱜᱩᱞᱟᱨ ᱧᱩ ᱞᱮᱠᱷᱟᱱ ᱠᱷᱟᱨᱟᱯ ᱜᱮᱭᱟ ᱦᱟᱺᱰᱤ ᱯᱟᱹᱨᱣᱟᱹ ᱠᱚᱫᱚ᱾ ᱟᱨ ᱱᱟᱹᱭᱦᱟᱹᱨ ᱨᱮᱦᱚᱸ ᱤᱧ ᱫᱚ ᱟᱹᱰᱤ ᱡᱳᱨ ᱠᱚ ᱥᱚᱱᱢᱟᱱᱤᱧᱟ ᱠᱚ᱾ ᱱᱟᱹᱭᱦᱟᱹᱨ ᱨᱮ ᱡᱟᱦᱟᱸ ᱛᱤᱱᱟᱹᱜ ᱵᱟᱵᱟ ᱠᱚ ᱢᱮᱱᱟᱜ ᱠᱚᱣᱟ, ᱵᱟᱝᱠᱷᱟᱱ ᱫᱚ ᱱᱟᱹᱭᱦᱟᱹᱨ ᱨᱮᱱ ᱟᱹᱛᱩ ᱦᱚᱲ ᱠᱚ ᱡᱟᱦᱟᱸ ᱜᱮ, ᱡᱚᱛᱚ ᱜᱮ ᱟᱹᱰᱤ ᱵᱮᱥ ᱥᱚᱱᱢᱟᱱ ᱠᱚ ᱮᱢᱚᱜᱼᱟ ᱟᱨ ᱤᱧ ᱦᱚᱸᱧ ᱥᱚᱱᱢᱟᱱ ᱟᱠᱚ ᱜᱮᱭᱟ᱾ ᱟᱨ ᱦᱚᱞᱟ ᱫᱚ ᱮᱠᱪᱩᱭᱮᱞᱤ ᱚᱱᱟ ᱵᱷᱤᱰᱤᱭᱳ ᱵᱮᱱᱟᱣ ᱨᱮᱱᱟᱜ ᱯᱟᱨᱯᱚᱡᱽ ᱫᱚ ᱛᱟᱦᱮᱸ ᱠᱟᱱᱟ, ᱛᱤᱱᱟᱹᱜ ᱜᱟᱱ ᱦᱚᱲ ᱠᱚ ᱱᱚᱝᱠᱟ ᱢᱮᱱᱟᱜ ᱠᱚᱣᱟ, ᱥᱚᱠᱛᱚ ᱠᱚ ᱧᱩᱭᱟ, ᱠᱤᱱᱛᱩ ᱵᱟᱯᱞᱟᱭᱮᱱ ᱯᱚᱨᱮ ᱠᱚ ᱢᱮᱱᱟ ᱠᱚ, "ᱵᱟᱝᱟ, ᱤᱧ ᱵᱟᱹᱦᱩᱭ ᱮᱜᱮᱨᱟᱭ᱾" ᱢᱟᱱᱮ ᱥᱚᱛᱮ ᱡᱮᱢᱛᱤ ᱨᱟᱱᱤ ᱵᱷᱤᱠᱴᱳᱨᱤᱭᱟ ᱥᱟᱶ ᱠᱚ ᱵᱟᱯᱞᱟ ᱟᱠᱟᱱᱟ, ᱚᱱᱟ ᱦᱤᱥᱟᱹᱵ᱾ ᱵᱟᱝᱠᱷᱟᱱ ᱮᱴᱟᱜᱟᱜ ᱠᱟᱨᱚᱱ ᱢᱮᱱ ᱯᱮᱥᱮ, ᱟᱞᱮ ᱦᱚᱸ ᱛᱚᱞᱮ ᱵᱟᱯᱞᱟ ᱟᱠᱟᱱ ᱜᱮᱭᱟ, ᱟᱞᱮ ᱦᱚᱸᱠᱚ ᱢᱟᱱᱟᱣᱮᱫ ᱞᱮᱜᱮᱭᱟ, ᱟᱞᱮ ᱵᱟᱞᱮ ᱢᱮᱱᱮᱫᱼᱟ ᱤᱧ ᱵᱟᱹᱦᱩᱭ ᱮᱜᱮᱨᱟ ᱢᱮᱱᱛᱮ᱾ ᱡᱚᱛᱚ ᱜᱮ ᱠᱩᱲᱤ ᱫᱚᱠᱚ ᱮᱜᱮᱨ ᱜᱮᱭᱟ, ᱢᱟᱱᱮ ᱱᱤᱡᱚᱨᱤᱡ ᱦᱚᱲᱟᱜ ᱢᱟᱱᱮ ᱦᱚᱲᱢᱚ ᱚᱠᱟ ᱞᱮᱠᱟᱨᱮ ᱵᱮᱥ ᱛᱟᱦᱮᱱᱟ, ᱥᱩᱫᱟᱹᱭ ᱫᱤᱱ ᱞᱟᱹᱜᱤᱫ ᱱᱟᱯᱟᱭ ᱨᱮᱞᱤᱧ ᱥᱚᱝᱥᱟᱨᱟ, ᱜᱷᱟᱨᱚᱸᱡᱽ ᱟᱹᱞᱤᱧ, ᱚᱱᱟ ᱩᱭᱦᱟᱹᱨ ᱛᱟᱦᱮᱱ ᱜᱮᱭᱟ, ᱢᱟᱱᱟ ᱜᱮᱭᱟ ᱠᱚ᱾ ᱟᱨ ᱦᱚᱞᱟ ᱫᱚ ᱮᱠᱪᱩᱭᱮᱞᱤ ᱤᱧ ᱵᱟᱹᱧ ᱧᱩ ᱟᱠᱟᱫ ᱦᱤᱥᱟᱹᱵ ᱛᱮ ᱪᱮᱫ ᱢᱟᱰᱟᱢ ᱪᱮᱫ ᱦᱚᱸ ᱵᱟᱭ ᱢᱮᱱ ᱫᱟᱲᱮᱭᱟᱫᱤᱧᱟ᱾ ᱟᱨ ᱚᱱᱟ ᱫᱚ ᱮᱠᱪᱩᱭᱮᱞᱤ ᱵᱞᱚᱜ ᱥᱩᱴᱤᱝ ᱞᱟᱹᱜᱤᱫ ᱜᱮ ᱚᱱᱟ ᱫᱚ ᱥᱮᱴᱚᱯ ᱛᱮᱭᱟᱨ ᱞᱮᱱ ᱛᱟᱦᱮᱱᱟ᱾ ᱧᱩ ᱫᱚ ᱮᱴᱟᱜᱤᱡ ᱮ ᱧᱩ ᱟᱠᱟᱫ, ᱩᱱᱤ ᱠᱮᱢᱨᱟ ᱨᱮ ᱦᱤᱡᱩᱜ ᱮ ᱢᱟᱱᱟ ᱠᱮᱜᱼᱟ᱾ ᱛᱚ ᱱᱚᱜᱼᱚ ᱱᱚᱝᱠᱟ ᱠᱟᱛᱷᱟ ᱠᱟᱱᱟ᱾ ᱟᱨ ᱡᱚᱢ ᱡᱤᱱᱤᱥ ᱠᱟᱱᱟ, ᱧᱩ ᱡᱤᱱᱤᱥ ᱠᱟᱱᱟ᱾ ᱡᱮᱢᱚᱱ ᱱᱟᱛᱮ ᱠᱷᱚᱱ ᱢᱟᱞ ᱜᱟᱹᱰᱤ ᱦᱤᱡᱩᱜ ᱠᱟᱱᱟ, ᱢᱟᱞ ᱜᱟᱹᱰᱤ ᱴᱨᱮᱱ᱾ ᱟᱨ ᱪᱮᱫ ᱤᱧ ᱢᱮᱱᱟ, ᱦᱮᱸ? ᱜᱚᱢᱩᱛᱨᱚᱢ ᱧᱩ ᱧᱚᱜᱟ? ᱱᱚᱜᱼᱚ ᱱᱚᱝᱠᱟ ᱛᱟᱵᱚᱱ ᱱᱟᱛᱮ ᱠᱷᱚᱱ ᱢᱟᱞ ᱜᱟᱹᱰᱤ ᱦᱤᱡᱩᱜ ᱠᱟᱱᱟ᱾ ᱟᱨ ᱪᱮᱫ ᱮᱢ ᱞᱟᱹᱭᱟ? ᱦᱮᱸ? ᱟᱨ ᱪᱮᱫ ᱮᱢ ᱞᱟᱹᱭᱟ? ᱠᱮᱢᱨᱟ ᱥᱟᱢᱟᱝ ᱨᱮ ᱵᱟᱭ ᱢᱮᱱ ᱫᱟᱲᱮᱭᱟᱜ ᱠᱟᱱᱟ᱾ ᱢᱟᱱᱮ ᱚᱯᱷ ᱠᱮᱢᱨᱟ ᱨᱮᱫᱚᱭ ᱢᱤᱛᱟᱹᱧ ᱠᱟᱱᱟ, ᱟᱢ ᱠᱷᱚᱱ ᱠᱚᱢᱤᱧ ᱚᱞ ᱟᱠᱟᱫᱼᱟ ᱢᱮᱱᱛᱮ, ᱢᱟᱱᱮ ᱪᱮᱫ, ᱡᱟᱦᱟᱱᱟᱜ ᱜᱮ ᱤᱧᱟᱹᱜ ᱵᱤᱥᱚᱭ ᱛᱮᱢ ᱢᱮᱱ ᱫᱟᱲᱮᱭᱟᱜ ᱠᱟᱱᱟ᱾ ᱡᱩᱫᱤ ᱟᱢ ᱤᱱᱟᱹᱜ ᱜᱮ ᱢᱤᱫᱴᱤᱡ ᱦᱚᱲᱮ ᱚᱞ ᱠᱟᱜᱼᱟ, ᱚᱱᱠᱟᱱᱤᱡ ᱥᱟᱶ ᱵᱟᱯᱞᱟ ᱠᱚᱜ ᱟᱢ, ᱮᱱᱠᱷᱟᱱ ᱫᱚ ᱵᱟᱢ ᱢᱮᱱ ᱫᱟᱲᱮᱭᱟᱜᱼᱟ ᱦᱩᱱᱟᱹᱝ ᱚᱱᱠᱟ᱾ ᱟᱫᱚᱧ ᱢᱮᱛᱟᱭ ᱠᱟᱱᱟ, ᱚᱱᱟ ᱪᱮᱠᱟ ᱯᱟᱨᱟ ᱟᱢᱤᱧ ᱢᱮᱱ ᱫᱟᱲᱮᱭᱟᱢᱟ ᱢᱮᱱᱛᱮᱧ ᱟᱹᱜᱩ ᱟᱠᱟᱫ ᱢᱮᱭᱟ᱾ ᱡᱟᱦᱟᱸᱭ ᱠᱚ ᱵᱟᱹᱧ ᱢᱮᱱ ᱫᱟᱲᱮᱭᱟᱠᱚᱣᱟ, ᱩᱱᱠᱩ ᱢᱟ ᱵᱟᱹᱧ ᱟᱹᱜᱩ ᱟᱠᱟᱫ ᱠᱚᱫᱚ, ᱟᱨ ᱠᱩᱥᱤ ᱦᱚᱸ ᱵᱟᱠᱚ ᱠᱩᱥᱤᱭᱟᱜ ᱢᱮᱭᱟ᱾ ᱱᱚᱜᱼᱚᱭ ᱱᱚᱝᱠᱟ᱾ ᱱᱚᱰᱮ ᱫᱚ ᱪᱮᱫ ᱠᱚᱪᱚᱝ ᱠᱚ ᱥᱟᱢᱵᱟᱣ ᱟᱠᱟᱫ ᱪᱟᱹᱵᱤ ᱟᱠᱟᱱᱟ᱾ ᱪᱚᱞᱚ, ᱪᱚᱞᱚ, ᱫᱮᱞᱟ ᱵᱚᱱ ᱪᱟᱞᱟᱜ᱾ ᱦᱳᱭ, ᱦᱳᱭ᱾ ᱥᱟᱵ ᱞᱮ ᱛᱟᱵᱚᱱᱟ᱾ ᱟᱨ ᱱᱚᱜᱼᱚᱭ ᱱᱚᱝᱠᱟ ᱛᱟᱵᱚᱱ ᱠᱚᱢᱟ ᱥᱮᱴᱮᱨ ᱦᱩᱭᱩᱜ ᱠᱟᱱᱟ, ᱵᱟᱜᱽᱢᱚᱦᱚᱱ ᱰᱮᱢ, ᱥᱩᱞᱟᱹᱭᱯᱟᱲ ᱰᱮᱢ ᱥᱮᱴᱮᱨ ᱦᱩᱭᱩᱜ ᱠᱟᱱᱟ ᱱᱟᱦᱟᱜ᱾ ᱧᱟᱯᱟᱢ ᱟᱵᱚᱱ, ᱨᱚᱯᱚᱲ ᱟᱵᱚᱱ᱾